ᱥᱟᱱᱟᱢ ᱠᱚᱜᱮ ᱡᱚᱦᱟᱨ, ᱤᱧ ᱜᱮ ᱞᱟᱹᱠᱷᱤᱱᱫᱟᱨ᱾ ᱛᱮᱦᱮᱧ ᱟᱯᱮ ᱠᱚ ᱛᱟᱞᱟᱨᱮ ᱢᱤᱫ ᱟᱹᱰᱤ ᱱᱟᱯᱟᱭ ᱠᱟᱹᱦᱱᱤ ᱟᱹᱜᱩ ᱟᱛᱮ ᱤᱧ ᱥᱮᱴᱮᱨ ᱟᱠᱟᱱᱟ᱾ ᱚᱱᱟ ᱜᱮ ᱫᱮᱞᱟ ᱵᱚᱱ ᱟᱸᱡᱚᱢ ᱥᱟᱸᱜᱮᱭᱟ᱾ ᱢᱤᱫ ᱠᱩᱲᱤ ᱦᱚᱯᱚᱱᱮ ᱛᱟᱦᱮᱸ ᱠᱟᱱᱟ, ᱟᱹᱰᱤ ᱜᱮ ᱪᱚᱨᱚᱠ, ᱟᱹᱰᱤ ᱜᱮ ᱱᱟᱯᱟᱭ, ᱦᱟᱱᱟ ᱱᱟᱣᱟ ᱮᱲᱮ ᱠᱟᱛᱷᱟ ᱵᱟᱭ ᱨᱚᱲ ᱛᱟᱦᱮᱸᱫ, ᱟᱡᱟᱜ ᱠᱟᱹᱢᱤ ᱨᱮᱜᱮ ᱪᱷᱩᱴᱟᱹᱣ ᱮ ᱛᱟᱦᱮᱱ ᱛᱟᱦᱮᱸᱫ᱾ ᱟᱡ ᱡᱟᱦᱟᱸ ᱠᱞᱟᱥ ᱨᱮ ᱯᱟᱲᱦᱟᱜ ᱛᱟᱦᱮᱸᱫ, ᱚᱱᱟ ᱠᱞᱟᱥ ᱨᱮᱜᱮ ᱟᱨ ᱢᱤᱫ ᱠᱚᱲᱟᱭ ᱯᱟᱲᱦᱟᱜ ᱛᱟᱦᱮᱸᱫ᱾ ᱩᱱᱤ ᱠᱚᱲᱟ ᱢᱚᱱᱮ ᱢᱚᱱᱮ ᱛᱮᱜᱮ ᱟᱹᱰᱤ ᱠᱩᱥᱤᱭᱟᱭ ᱛᱟᱦᱮᱸᱫ᱾ ᱩᱱᱤ ᱠᱚᱲᱟ ᱩᱱᱤ ᱠᱩᱲᱤ ᱠᱮ ᱯᱟᱲᱦᱟᱣ ᱨᱮᱦᱚᱸ ᱟᱹᱰᱤ ᱩᱛᱟᱹᱨᱮ ᱜᱚᱲᱚᱣᱟᱭ ᱛᱟᱦᱮᱸᱫ᱾ ᱟᱨ ᱚᱱᱟᱛᱮ ᱩᱱᱤ ᱠᱩᱲᱤ ᱦᱚᱸ ᱞᱟᱸᱫᱟ ᱟᱛᱮ ᱮ ᱥᱟᱨᱦᱟᱣᱮ ᱛᱟᱦᱮᱸᱫ᱾ ᱚᱱᱟᱛᱮ ᱠᱚᱲᱟᱦᱟᱜ ᱢᱚᱱᱮ ᱦᱚᱸ ᱟᱹᱰᱤ ᱨᱟᱹᱥᱠᱟᱹᱜ ᱛᱟᱦᱮᱸᱫ᱾ ᱢᱤᱫ ᱚᱠᱛᱚ ᱨᱮᱭᱟᱜ ᱠᱟᱛᱷᱟ ᱛᱟᱦᱮᱸ ᱠᱟᱱᱟ, ᱡᱚᱠᱷᱚᱱ ᱠᱚᱞᱮᱡᱽ ᱠᱷᱚᱱᱟᱜ ᱢᱤᱫ ᱛᱮ ᱚᱲᱟᱜ ᱠᱤᱱ ᱨᱩᱣᱟᱹᱲ ᱠᱟᱱ ᱛᱟᱦᱮᱸᱫ᱾ ᱩᱱ ᱚᱠᱛᱚ ᱟᱹᱰᱤ ᱡᱷᱚᱢ ᱡᱷᱚᱢ ᱮ ᱫᱟᱜ ᱠᱮᱜᱼᱟᱭ᱾ ᱰᱟᱦᱟᱨ ᱫᱷᱟᱨᱮ ᱨᱮ ᱢᱤᱫ ᱡᱷᱩᱯᱩᱛᱩᱲᱩᱜ ᱫᱟᱨᱮ ᱛᱟᱦᱮᱸ ᱠᱟᱱᱟ, ᱚᱸᱰᱮ ᱜᱮᱠᱤᱱ ᱩᱢᱩᱞ ᱮᱱᱟ᱾ ᱫᱟᱜ ᱫᱚ ᱛᱟᱹᱦᱩᱸ ᱡᱟᱹᱥᱛᱤ ᱠᱮᱫ ᱠᱷᱟᱱ ᱫᱟᱨᱮ ᱵᱩᱴᱟᱹ ᱨᱮᱦᱚᱸ ᱫᱟᱜ ᱫᱚ ᱡᱚᱨᱚᱜ ᱠᱟᱱ ᱛᱟᱦᱮᱸᱫ᱾ ᱚᱱᱟᱛᱮ ᱵᱟᱱᱟ ᱦᱚᱲᱟᱜ ᱯᱷᱟᱨᱟᱠ ᱫᱚ ᱟᱹᱰᱤ ᱥᱩᱨ ᱩᱛᱟᱹᱨ ᱮᱱᱟ᱾ ᱟᱹᱠᱤᱱ ᱛᱟᱞᱟᱨᱮ ᱥᱩᱯᱩᱨ ᱥᱩᱯᱩᱨ ᱠᱷᱟᱹᱛᱤᱨ ᱛᱮ ᱠᱚᱲᱟᱦᱟᱜ ᱢᱚᱱᱮ ᱵᱟᱝ ᱟᱯᱱᱟᱨ ᱞᱮᱱᱛᱮ ᱩᱱᱤ ᱠᱩᱲᱤ ᱠᱮ ᱯᱨᱚᱯᱳᱡᱽ ᱩᱛᱟᱹᱨ ᱠᱮᱫᱮᱭᱟ᱾ ᱠᱩᱲᱤ ᱦᱚᱸ ᱢᱚᱱᱮ ᱢᱚᱱᱮᱛᱮ ᱟᱹᱰᱤ ᱠᱩᱥᱤᱭᱟᱭ ᱛᱟᱦᱮᱸᱫ, ᱚᱱᱟᱛᱮ ᱨᱮᱵᱮᱱ ᱮᱱᱟ᱾ ᱟᱨ ᱚᱱᱠᱟᱛᱮ ᱟᱹᱠᱤᱱ ᱵᱟᱱᱟ ᱦᱚᱲᱟᱜ ᱫᱩᱯᱩᱞᱟᱹᱲ ᱫᱚ ᱟᱹᱰᱤ ᱜᱟᱹᱦᱤᱨ ᱮᱱᱟ᱾ ᱚᱱᱟ ᱠᱤᱪᱷᱩᱠ ᱫᱤᱱ ᱛᱟᱭᱚᱢ ᱚᱱᱟ ᱫᱟᱨᱮ ᱵᱩᱴᱟᱹ ᱨᱮᱜᱮ ᱩᱱᱤ ᱠᱩᱲᱤ ᱠᱚᱲᱟᱭ ᱛᱟᱺᱜᱤ ᱟᱠᱟᱫᱮᱭᱟ᱾ ᱠᱚᱲᱟ ᱟᱹᱰᱤ ᱜᱷᱟᱹᱲᱤᱠ ᱛᱟᱭᱚᱢ ᱮ ᱦᱮᱡ ᱮᱱᱟᱭ, ᱚᱱᱟᱛᱮ ᱠᱩᱲᱤ ᱫᱚ ᱟᱹᱰᱤ ᱟᱹᱲᱤᱥ ᱮᱱᱟᱭ᱾ ᱟᱨ ᱮ ᱢᱮᱛᱟᱭ ᱠᱟᱱᱟ, "ᱩᱱᱟᱹᱜ ᱪᱮᱫᱟᱜ ᱮᱢ ᱜᱷᱟᱹᱲᱤᱠ ᱮᱱᱟ? ᱤᱧᱟᱜ ᱡᱤᱣᱤ ᱪᱟᱞᱟᱣ ᱩᱛᱟᱹᱨᱚᱜ ᱠᱟᱱ ᱛᱟᱦᱮᱸᱫ᱾" ᱠᱚᱲᱟ ᱟᱸᱡᱚᱢ ᱠᱟᱛᱮ ᱞᱟᱹᱭ ᱠᱮᱫᱟᱭ, "ᱟᱨᱮ ᱫᱩᱞᱟᱹᱲᱤᱭᱟᱹ ᱡᱤᱣᱤ ᱡᱩᱨᱤ, ᱤᱧ ᱠᱤ ᱟᱢ ᱠᱷᱚᱱᱟᱜ ᱥᱟᱺᱜᱤᱧ ᱨᱮ ᱢᱤᱱᱟᱹᱧ ᱛᱮ? ᱤᱧ ᱢᱟ ᱥᱟᱨᱟ ᱜᱷᱟᱹᱲᱤᱡ ᱟᱢᱟᱜ ᱠᱚᱞᱮ ᱨᱮᱜᱮ ᱢᱤᱱᱟᱹᱧᱟ᱾ ᱡᱩᱫᱤ ᱵᱟᱢ ᱯᱟᱹᱛᱭᱟᱹᱜ ᱠᱟᱱᱟ, ᱟᱢᱟᱜ ᱚᱱᱛᱚᱨ ᱠᱩᱞᱤᱭᱮᱢ᱾" ᱩᱱᱤ ᱠᱩᱲᱤ ᱦᱚᱯᱚᱱ ᱚᱱᱟ ᱥᱤᱵᱤᱞ ᱥᱚᱲᱚᱢ ᱠᱟᱛᱷᱟ ᱟᱸᱡᱚᱢ ᱠᱟᱛᱮ ᱟᱡᱟᱜ ᱢᱚᱱᱮ ᱨᱮᱱᱟᱜ ᱨᱟᱹᱜᱤ ᱟᱹᱲᱤᱥ ᱡᱷᱚᱛᱚ ᱪᱟᱵᱟᱭᱮᱱᱟ ᱟᱨ ᱫᱟᱹᱲ ᱪᱟᱞᱟᱣᱮᱱ ᱛᱮᱭ ᱦᱟᱹᱲᱩᱵ ᱠᱮᱫᱮᱭᱟ᱾ ᱚᱱᱟ ᱫᱚᱥᱟᱨ ᱦᱤᱞᱳᱜ ᱚᱱᱟ ᱫᱟᱨᱮ ᱵᱩᱴᱟᱹ ᱨᱮᱜᱮ ᱵᱟᱱᱟ ᱦᱚᱲ ᱠᱤᱱ ᱫᱩᱲᱩᱵ ᱟᱠᱟᱱ ᱛᱟᱦᱮᱸᱫ᱾ ᱩᱱ ᱚᱠᱛᱚ ᱠᱩᱲᱤᱭ ᱢᱮᱢᱮᱱ ᱠᱟᱱᱟ, "ᱤᱧ ᱫᱚ ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱟᱢ ᱵᱮᱜᱚᱨ ᱢᱤᱫ ᱜᱷᱟᱹᱲᱤᱡ ᱦᱚᱸ 100 ᱥᱮᱨᱢᱟ ᱞᱮᱠᱟᱧ ᱵᱩᱡᱷᱟᱹᱣ ᱮᱫᱟ᱾ ᱟᱢ ᱤᱧ ᱥᱟᱶ ᱵᱟᱯᱞᱟᱜ ᱢᱮ, ᱟᱨ ᱵᱟᱝᱠᱷᱟᱱᱤᱧ ᱜᱚᱡ ᱩᱛᱟᱹᱨᱚᱜᱼᱟ᱾" ᱴᱟᱴᱠᱟ ᱜᱮ ᱠᱚᱲᱟ ᱟᱡᱟᱜ ᱛᱤ ᱛᱮ ᱢᱚᱪᱟᱭ ᱵᱮᱫ ᱠᱮᱜᱼᱟ ᱟᱨ ᱮ ᱢᱮᱛᱟᱭ ᱠᱟᱱᱟ, "ᱟᱨᱮ ᱫᱩᱞᱟᱹᱲ, ᱱᱚᱝᱠᱟᱱ ᱠᱟᱛᱷᱟ ᱫᱚ ᱪᱮᱫᱟᱜ ᱮᱢ ᱢᱮᱱ ᱮᱫᱟ? ᱡᱩᱫᱤ ᱟᱢ ᱮᱢ ᱡᱟᱦᱟᱸ ᱪᱤᱠᱟᱹᱜᱼᱟ, ᱤᱧ ᱦᱚᱸ ᱡᱤᱣᱤᱫ ᱵᱟᱹᱧ ᱛᱟᱦᱮᱸ ᱫᱟᱲᱮᱭᱟᱜᱼᱟ᱾" ᱟᱨᱦᱚᱸ ᱵᱟᱹᱲᱛᱤ ᱩᱭᱦᱟᱹᱨ ᱠᱟᱛᱮ ᱢᱮᱛᱟᱭ ᱠᱟᱱᱟ, "ᱟᱞᱚᱢ ᱵᱷᱟᱵᱽᱱᱟᱜᱼᱟ, ᱤᱧ ᱟᱹᱰᱤ ᱞᱚᱜᱚᱱ ᱟᱞᱮ ᱚᱲᱟᱜ ᱦᱚᱲ ᱥᱟᱶ ᱤᱧ ᱨᱚᱯᱚᱲᱟ ᱟᱨ ᱤᱧ ᱤᱫᱤ ᱢᱮᱭᱟ᱾" ᱚᱱᱠᱟ ᱜᱮ ᱫᱤᱱ ᱠᱮ ᱫᱤᱱ ᱯᱚᱞᱚᱢ ᱤᱫᱤᱭᱮᱱᱟ ᱟᱨ ᱢᱤᱫ ᱫᱤᱱ ᱚᱱᱟ ᱫᱟᱨᱮ ᱩᱢᱩᱞ ᱨᱮᱜᱮ ᱠᱤᱱ ᱫᱩᱲᱩᱵ ᱟᱠᱟᱱ ᱛᱟᱦᱮᱸᱫ᱾ ᱩᱱ ᱚᱠᱛᱚ ᱠᱚᱲᱟ ᱟᱹᱰᱤ ᱫᱩᱠᱷᱟᱹᱞᱤ ᱢᱚᱱᱮᱛᱮ ᱨᱚᱲ ᱠᱮᱜᱼᱟᱭ, "ᱫᱩᱞᱟᱹᱲᱤᱭᱟᱹ, ᱤᱧ ᱚᱲᱟᱜ ᱦᱚᱲ ᱥᱟᱶ ᱤᱧ ᱨᱚᱯᱚᱲᱮᱱᱟ, ᱟᱹᱰᱤ ᱛᱮᱫ ᱤᱧ ᱵᱩᱡᱷᱟᱹᱣ ᱠᱮᱫ ᱠᱚᱣᱟ, ᱢᱮᱱᱠᱷᱟᱱ ᱵᱟᱠᱚ ᱟᱸᱡᱚᱢ ᱞᱮᱜᱼᱟ ᱟᱨ ᱤᱧᱟᱹᱜ ᱮᱴᱟᱜ ᱠᱩᱲᱤ ᱥᱟᱶ, ᱮᱴᱟᱜ ᱠᱩᱲᱤ ᱦᱚᱯᱚᱱ ᱥᱟᱶ ᱵᱟᱯᱞᱟ ᱞᱟᱹᱜᱤᱫ ᱠᱚ ᱜᱚᱴᱟ ᱩᱛᱟᱹᱨ ᱟᱠᱟᱫᱟ, ᱜᱤᱨᱟᱹ ᱦᱚᱸᱠᱚ ᱛᱚᱞ ᱩᱛᱟᱹᱨ ᱟᱠᱟᱫᱟ᱾" ᱱᱚᱣᱟ ᱟᱸᱡᱚᱢ ᱠᱟᱛᱮ ᱠᱩᱲᱤᱭᱟᱜ ᱠᱚᱲᱟᱢ ᱠᱚᱞᱡᱟ ᱯᱟᱹᱴᱩᱵ ᱮᱱ ᱞᱮᱠᱟᱭ ᱵᱩᱡᱷᱟᱹᱣ ᱠᱮᱫᱟ᱾ ᱟᱨᱮ ᱞᱟᱹᱭ ᱠᱮᱫᱟ, "ᱤᱧ ᱟᱢ ᱥᱟᱞᱟᱜ ᱥᱟᱹᱨᱤᱧ ᱫᱩᱞᱟᱹᱲ ᱟᱠᱟᱫᱟ, ᱚᱱᱟᱛᱮ ᱟᱢ ᱫᱚ ᱚᱦᱚᱧ ᱦᱤᱲᱤᱧ ᱠᱮᱢᱟ᱾" ᱚᱱᱟ ᱛᱟᱭᱚᱢ ᱠᱚᱲᱟᱭ ᱨᱚᱲ ᱨᱩᱣᱟᱹᱲ ᱠᱮᱫᱟ, "ᱥᱟᱹᱨᱤᱜᱮ ᱡᱩᱫᱤ ᱤᱧ ᱟᱢ ᱥᱟᱹᱨᱤ ᱢᱚᱱᱮ ᱛᱮᱢ ᱫᱩᱞᱟᱹᱲᱤᱧ ᱠᱟᱱᱟ, ᱮᱱᱠᱷᱟᱱ ᱛᱮᱦᱮᱧ ᱠᱷᱚᱱᱟᱜ ᱡᱤᱣᱤ ᱡᱩᱨᱤ ᱫᱚ ᱵᱟᱝ, ᱜᱟᱛᱮ ᱞᱮᱠᱟ ᱞᱟᱝ ᱛᱟᱦᱮᱱᱟ᱾" ᱱᱚᱣᱟ ᱟᱸᱡᱚᱢ ᱠᱟᱛᱮ ᱩᱱᱤ ᱠᱩᱲᱤ ᱦᱚᱯᱚᱱ ᱫᱚ ᱟᱹᱰᱤ ᱡᱳᱨ ᱮ ᱨᱟᱜ ᱠᱮᱜᱼᱟ᱾ ᱚᱱᱟ ᱛᱟᱭᱚᱢ ᱠᱚᱲᱟ ᱩᱱᱤ ᱠᱩᱲᱤ ᱟᱹᱰᱤ ᱵᱩᱡᱷᱟᱹᱣ ᱠᱮᱫᱮᱭᱟ ᱟᱨ ᱵᱟᱱᱟ ᱦᱚᱲ ᱟᱯᱟᱱ ᱟᱹᱯᱤᱱ ᱚᱲᱟᱜ ᱛᱮᱠᱤᱱ ᱪᱟᱞᱟᱣ ᱮᱱᱟ᱾ ᱠᱚᱲᱟᱣᱟᱜ ᱢᱚᱱᱮᱨᱮ ᱯᱟᱹᱛᱭᱟᱹᱣ ᱛᱟᱦᱮᱸ ᱠᱟᱱᱟ ᱡᱮ ᱵᱟᱯᱞᱟ ᱨᱮ ᱩᱱᱤ ᱠᱩᱲᱤ ᱱᱤᱦᱟᱹᱛ ᱮ ᱦᱤᱡᱩᱜᱼᱟᱭ, ᱢᱮᱱᱠᱷᱟᱱ ᱚᱱᱟ ᱨᱮᱱᱟᱜ ᱩᱞᱴᱟᱹ ᱦᱩᱭ ᱮᱱᱟ᱾ ᱠᱩᱲᱤ ᱢᱟ ᱵᱟᱭ ᱦᱮᱡ ᱞᱮᱱᱟ, ᱢᱮᱱᱠᱷᱟᱱ ᱟᱡ ᱧᱩᱛᱩᱢ ᱛᱮ ᱵᱷᱮᱡᱟ ᱟᱠᱟᱫ ᱢᱤᱫ ᱜᱤᱯᱷᱴ ᱠᱚᱲᱟᱭ ᱧᱟᱢ ᱠᱮᱜᱼᱟ᱾ ᱠᱚᱲᱟ ᱚᱱᱟ ᱜᱤᱯᱷᱴ ᱮ ᱞᱟᱲᱟ ᱠᱮᱜᱼᱟᱭ᱾ ᱞᱟᱲᱟ ᱛᱚᱨᱟᱭ ᱧᱮᱞ ᱠᱮᱫ ᱠᱷᱟᱱ ᱮ ᱵᱮᱦᱩᱸᱥ ᱩᱛᱟᱹᱨ ᱮᱱᱟ᱾ ᱚᱱᱟ ᱜᱤᱯᱷᱴ ᱨᱮᱫᱚ ᱛᱟᱦᱮᱸ ᱠᱟᱱᱟ ᱢᱟᱭᱟᱢ ᱛᱮ ᱞᱚᱴᱚᱯᱚᱴᱚ ᱟᱠᱟᱱ ᱠᱩᱲᱤᱭᱟᱜ ᱠᱚᱲᱟᱢ ᱨᱮᱭᱟᱜ ᱠᱚᱞᱡᱟ ᱟᱨ ᱥᱟᱶᱛᱮ ᱢᱤᱫ ᱪᱤᱴᱷᱤ ᱥᱟᱠᱟᱢ ᱦᱚᱸ ᱛᱟᱦᱮᱸ ᱠᱟᱱᱟ᱾ ᱚᱱᱟᱨᱮ ᱚᱞ ᱛᱟᱦᱮᱸ ᱠᱟᱱᱟ, "ᱟᱨᱮ ᱯᱟᱜᱽᱞᱟ, ᱟᱢᱟᱜ ᱢᱚᱱᱮ ᱦᱚᱸᱛᱚ ᱤᱫᱤ ᱛᱚᱨᱟᱭ ᱢᱮ, ᱟᱨ ᱵᱟᱝᱠᱷᱟᱱ ᱟᱢ ᱵᱟᱹᱦᱩ ᱪᱮᱫ ᱮᱢ ᱮᱢᱟᱭᱟ ᱱᱚᱣᱟ ᱡᱤᱭᱚᱱ ᱜᱟᱛᱮ ᱥᱟᱹᱜᱟᱹᱭ ᱨᱮᱱᱟᱜ ᱡᱷᱚᱛᱚ ᱠᱷᱚᱱᱟᱜ ᱥᱚᱨᱮᱥ ᱩᱭᱦᱟᱹᱨ ᱟᱨ ᱟᱹᱭᱠᱟᱹᱣ ᱫᱩᱞᱟᱹᱲ ᱜᱮ ᱠᱟᱱᱟ ᱛᱚ, ᱡᱟᱦᱟᱸ ᱟᱢ ᱴᱷᱮᱱ ᱦᱚᱸ ᱢᱮᱱᱟᱜᱼᱟ, ᱤᱧ ᱴᱷᱮᱱ ᱦᱚᱸ ᱢᱮᱱᱟᱜᱼᱟ ᱟᱨ ᱮᱴᱟᱜ ᱦᱚᱲ ᱴᱷᱮᱱ ᱦᱚᱸ ᱢᱮᱱᱟᱜᱼᱟ᱾ ᱪᱮᱫ ᱟᱵᱚ ᱡᱟᱦᱟᱸᱭ ᱵᱚᱱ ᱫᱩᱞᱟᱹᱲᱮᱭᱟ, ᱩᱱᱤ ᱡᱤᱵᱚᱱ ᱵᱷᱳᱨ ᱵᱚᱱ ᱟᱯᱱᱟᱨ ᱫᱟᱲᱮᱭᱟᱭᱟ? ᱟᱢᱮᱢ ᱵᱟᱹᱲᱤᱡ ᱠᱷᱟᱱ ᱟᱡ ᱮ ᱱᱟᱯᱟᱭᱟ, ᱟᱢᱮᱢ ᱱᱟᱯᱟᱭ ᱠᱷᱟᱱ ᱟᱡ ᱮ ᱵᱟᱹᱲᱤᱡᱚᱜᱼᱟ, ᱟᱨ ᱵᱟᱱᱟ ᱦᱚᱲ ᱱᱟᱯᱟᱭ ᱠᱷᱟᱱ ᱚᱲᱟᱜ ᱦᱚᱲ ᱠᱚ ᱵᱟᱹᱲᱤᱡᱚᱜᱼᱟ᱾ ᱢᱮᱱᱠᱷᱟᱱ ᱫᱩᱞᱟᱹᱲ ᱫᱚ ᱪᱮᱫ ᱵᱟᱹᱲᱤᱡ ᱜᱮᱭᱟ? ᱵᱟᱝ ᱜᱮ ᱵᱚᱭᱦᱟ ᱠᱚ, ᱫᱩᱞᱟᱹᱲ ᱫᱚ ᱵᱟᱝ ᱵᱟᱹᱲᱤᱡᱼᱟ᱾ ᱫᱩᱞᱟᱹᱲ ᱫᱚ ᱫᱩᱞᱟᱹᱲ ᱯᱮ, ᱢᱮᱱᱠᱷᱟᱱ ᱠᱷᱮᱞᱳᱸᱰ ᱫᱚ ᱟᱞᱚᱯᱮ ᱠᱷᱮᱞᱳᱸᱰᱟ᱾ ᱪᱮᱞᱮ, ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱠᱟᱹᱦᱱᱤ? ᱠᱚᱢᱮᱱᱴ ᱠᱟᱛᱮ ᱯᱮ ᱞᱟᱹᱭᱟ᱾ ᱟᱨ ᱡᱩᱫᱤ ᱯᱮ ᱠᱩᱥᱤᱭᱟᱫᱟ, ᱮᱱᱠᱷᱟᱱ ᱞᱟᱭᱤᱠ ᱛᱟᱵᱚᱱ ᱯᱮ᱾ ᱪᱮᱱᱮᱞ ᱨᱮᱵᱚᱱ ᱱᱟᱣᱟ ᱜᱮ ᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ, ᱟᱨ ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱮᱱᱠᱷᱟᱱ ᱟᱨᱦᱚᱸ ᱱᱚᱝᱠᱟᱱᱟᱜ ᱤᱱᱴᱟᱨᱮᱥᱴᱤᱝ ᱵᱷᱤᱰᱤᱭᱳ ᱨᱮᱱᱟᱜ ᱱᱳᱴᱤᱯᱷᱤᱠᱮᱥᱚᱱ ᱥᱟᱱᱟᱢ ᱠᱷᱚᱱ ᱞᱟᱦᱟ ᱛᱮᱵᱚᱱ ᱧᱟᱢᱟ᱾ ᱟᱨ ᱦᱟᱸ, ᱟᱨᱦᱚᱸ ᱧᱟᱯᱟᱢ ᱟᱵᱚᱱ ᱫᱚᱥᱟᱨ ᱟᱠᱷᱲᱟ ᱨᱮ᱾ ᱛᱟᱺᱜᱤ ᱨᱮᱵᱚᱱ ᱛᱟᱦᱮᱱ ᱢᱟ᱾ ᱢᱟ ᱮᱱᱠᱷᱟᱱ ᱢᱩᱪᱟᱹᱫ ᱵᱮᱲᱟ ᱨᱮ ᱟᱨ ᱢᱤᱫ ᱫᱷᱟᱣ ᱞᱟᱥᱟᱬᱦᱮᱫ ᱡᱚᱦᱟᱨ᱾